ᱥᱟᱱᱟᱢ ᱠᱚ ᱡᱚᱦᱟᱨ᱾ ᱢᱟ ᱛᱚᱵᱮ ᱠᱷᱟᱱ ᱛᱮᱦᱮᱧ ᱫᱚ ᱟᱞᱮᱭᱟᱜ ᱱᱚᱣᱟ ᱵᱟᱨᱦᱟᱜᱚᱲᱟ ᱨᱮᱭᱟᱜ ᱵᱤᱱᱟᱯᱟᱱᱤ ᱥᱴᱮᱰᱤᱭᱟᱢ ᱠᱷᱚᱱ ᱜᱮ ᱵᱞᱚᱜ ᱤᱧ ᱮᱦᱚᱵᱮᱜᱼᱟ᱾ ᱟᱨ ᱱᱤᱛᱚᱜ ᱚᱲᱟᱜ ᱠᱷᱚᱱᱤᱧ ᱩᱰᱩᱠ ᱟᱠᱟᱱ ᱛᱟᱦᱮᱸᱫ, ᱟᱫᱚ ᱢᱮᱪ ᱦᱩᱭᱩᱜ ᱠᱟᱱᱟ ᱱᱚᱰᱮ, ᱡᱟᱦᱟᱸ ᱞᱮᱠᱟ ᱵᱤᱡᱚᱭ ᱵᱚᱥ ᱴᱨᱚᱯᱷᱤ ᱮᱦᱚᱵ ᱟᱠᱟᱱᱟ, ᱪᱟᱞᱟᱜ ᱠᱟᱱᱟ᱾ ᱛᱚ ᱛᱮᱦᱮᱧ ᱫᱚ ᱵᱚᱲᱟᱢ ᱟᱨ ᱯᱚᱴᱚᱢᱫᱟ ᱛᱟᱞᱟᱨᱮ ᱦᱩᱭᱩᱜ ᱠᱟᱱᱟ᱾ ᱜᱟᱯᱟ ᱟᱞᱮᱭᱟᱜ ᱢᱮᱪ ᱢᱮᱱᱟᱜᱼᱟ᱾ ᱟᱨ ᱛᱟᱵᱚᱱ ᱦᱟᱸᱜ ᱛᱮᱦᱮᱧ ᱫᱚᱵᱚ ᱩᱰᱩᱠ ᱟᱠᱟᱱᱟ, ᱢᱟ ᱛᱟᱵᱚᱱ ᱯᱤᱸᱰᱟᱹᱨ ᱜᱟᱹᱰᱭᱟᱹ ᱛᱮ, ᱡᱟᱦᱟᱸ ᱨᱮᱫᱚ ᱦᱟᱸᱜ ᱞᱟᱜᱽᱵᱷᱟᱜᱽ ᱛᱤᱱᱟᱹᱜ, ᱯᱷᱟᱨᱥᱴ ᱯᱨᱟᱭᱤᱡᱽ ᱞᱮᱠᱟ ᱛᱮᱫᱚ ᱢᱮᱱᱟᱜᱼᱟ 3 ᱞᱟᱠᱷ, ᱥᱮᱠᱮᱱᱰ ᱯᱨᱟᱭᱤᱡᱽ 2.5 ᱞᱟᱠᱷ, ᱟᱨ ᱛᱷᱟᱨᱰ ᱟᱨ ᱯᱮᱭᱟ ᱟᱨ ᱯᱩᱱᱟᱹᱨ ᱢᱮᱱᱫᱚ ᱛᱤᱥᱨᱟ ᱟᱨ ᱪੌᱛᱷᱟ ᱱᱚᱢᱵᱚᱨᱟᱜ ᱫᱚ 1,50,000 ᱠᱟᱛᱮᱱ᱾ 3 3 6, 2 8, 8.5 ᱞᱟᱠᱷ ᱨᱮᱭᱟᱜ ᱴᱩᱨᱱᱟᱢᱮᱱᱴ ᱦᱩᱭᱩᱜ ᱠᱟᱱᱟ᱾ ᱟᱨ ᱟᱹᱰᱤ ᱢᱟᱨᱟᱝ ᱴᱩᱨᱱᱟᱢᱮᱱᱴ, ᱦᱟᱱᱟ ᱪᱟᱞᱟᱣᱮᱱ ᱥᱮᱨᱢᱟ ᱦᱚᱸ ᱪᱟᱞᱟᱣ ᱦᱩᱭ ᱞᱮᱱ ᱛᱟᱦᱮᱸᱫ, ᱱᱤᱭᱟᱹ ᱫᱷᱟᱣ ᱦᱚᱸ ᱪᱟᱞᱟᱣ ᱦᱩᱭᱩᱜ ᱠᱟᱱᱟ᱾ ᱟᱨ ᱱᱤᱭᱟᱹ ᱫᱷᱟᱣ ᱫᱚ ᱢᱟ ᱥᱟᱫᱷᱩ ᱫᱟᱫᱟ ᱠᱚ ᱦᱮᱡ ᱟᱠᱟᱱᱟ, ᱥᱟᱶᱛᱮ ᱟᱨᱚ ᱮᱴᱟᱜ ᱵᱷᱟᱜᱮ ᱵᱷᱟᱜᱮ ᱯᱞᱮᱭᱟᱨ ᱠᱚ ᱥᱟᱶᱛᱮ ᱮᱴᱟᱜ ᱴᱤᱢ ᱦᱚᱸᱠᱚ ᱦᱮᱡ ᱟᱠᱟᱱᱟ᱾ ᱛᱚ ᱫᱮᱞᱟ ᱵᱚᱱ, ᱱᱤᱛᱚᱜ ᱞᱟᱜᱽᱵᱷᱟᱜᱽ 1ᱴᱟ ᱜᱟᱱ ᱦᱩᱭᱩᱜ ᱠᱟᱱᱟ, ᱥᱮᱴᱮᱨ ᱛᱮ ᱟᱹᱰᱤ ᱜᱟᱱ ᱴᱟᱭᱤᱢ ᱞᱟᱜᱟᱜᱼᱟ᱾ ᱟᱨ ᱴᱟᱭᱤᱢ ᱵᱚᱞᱛᱮ ᱫᱚ ᱵᱮᱥᱤ ᱫᱚ ᱵᱟᱭ ᱡᱷᱟᱹᱞᱟ, ᱞᱟᱜᱽᱵᱷᱟᱜᱽ 30 ᱠᱤᱞᱳᱢᱤᱴᱟᱨ ᱜᱟᱱ ᱦᱩᱭᱩᱜᱼᱟ ᱟᱞᱮ ᱱᱚᱰᱮ ᱠᱷᱚᱱ᱾ ᱛᱚ ᱫᱮᱞᱟ ᱵᱚᱱ ᱪᱟᱞᱟᱣ ᱥᱟᱸᱜᱮᱜᱼᱟ, ᱟᱞᱮ ᱠᱞᱟᱵᱽ ᱨᱮᱱ ᱠᱚᱲᱟ ᱠᱚᱠᱚ ᱪᱟᱞᱟᱣ ᱟᱠᱟᱱᱟ ᱟᱹᱰᱤ ᱜᱟᱱ᱾ ᱟᱨ ᱚᱸᱰᱮ ᱵᱚ ᱧᱟᱯᱟᱢᱟ ᱟᱨ ᱵᱚ ᱧᱮᱞ ᱥᱟᱸᱜᱮᱭᱟ᱾ ᱫᱮᱞᱟ ᱵᱚᱱ, ᱚᱠᱚᱭ ᱠᱚ ᱪᱟᱢᱯᱤᱭᱟᱱᱚᱜ ᱠᱟᱱᱟ, ᱛᱮᱦᱮᱧᱟᱜ ᱠᱷᱮᱞ ᱵᱚ ᱧᱮᱞ ᱥᱟᱸᱜᱮᱭᱟ, ᱛᱷᱚᱲᱟ ᱵᱚᱦᱚᱛ ᱥᱚᱨᱴᱥ ᱵᱚ ᱧᱮᱞᱟ᱾ ᱥᱳ ᱫᱮᱞᱟ ᱵᱚᱱ, ᱠᱚᱱᱴᱤᱱᱤᱭᱩ ᱛᱟᱦᱮᱱ ᱯᱮ ᱤᱧ ᱥᱟᱞᱟᱜ, ᱧᱮᱞ ᱤᱫᱤ ᱯᱮ᱾ ᱪᱚᱞᱚ ᱵᱚᱱ᱾ ᱢᱟ ᱮᱱᱠᱷᱟᱱ ᱱᱤᱛᱚᱜ ᱫᱚ ᱚᱸᱰᱮ ᱪᱷᱚᱠᱚ ᱵᱚ ᱥᱮᱴᱮᱨ ᱟᱠᱟᱱᱟ, ᱡᱟᱦᱟᱸ ᱫᱚ ᱠᱳᱞᱠᱟᱛᱟ ᱪᱷᱚᱠᱚ ᱠᱚ ᱞᱟᱹᱭᱟ, ᱵᱟᱝᱨᱤᱯᱩᱥᱤ᱾ ᱟᱨ ᱚᱸᱰᱮ ᱠᱷᱚᱱ ᱱᱚᱜᱼᱚᱭ ᱱᱚᱛᱮ ᱨᱮᱯᱮ ᱧᱮᱞ ᱫᱟᱲᱮᱭᱟᱜᱼᱟ, ᱱᱚᱜᱼᱚᱭ ᱦᱟᱭᱞᱟᱭᱤᱴ ᱯᱷᱩᱴᱵᱚᱞ ᱴᱩᱨᱱᱟᱢᱮᱱᱴ 2024 ᱨᱮᱭᱟᱜ ᱵᱳᱨᱰ ᱢᱮᱱᱟᱜᱼᱟ ᱚᱱᱛᱮ ᱨᱮ᱾ ᱟᱨ ᱱᱚᱛᱮ ᱨᱮᱯᱮ ᱧᱮᱞ ᱫᱟᱲᱮᱭᱟᱜᱼᱟ ᱜᱷᱟᱴᱤ ᱵᱩᱨᱩ, ᱱᱚᱜᱼᱚᱭ ᱢᱮᱱᱫᱚ ᱵᱟᱵᱚᱱ ᱜᱷᱟᱴᱤ᱾ ᱟᱨ ᱵᱟᱵᱚᱱ ᱜᱷᱟᱴᱤ ᱡᱟᱯᱟᱜ ᱜᱮ ᱥᱮᱴᱮᱨ ᱦᱩᱭ ᱟᱠᱟᱱᱟ᱾ ᱚᱸᱰᱮ ᱠᱷᱚᱱ ᱞᱮᱸᱜᱟ ᱯᱟᱦᱴᱟ ᱪᱟᱞᱟᱜ ᱦᱩᱭᱩᱜᱼᱟ᱾ ᱱᱚᱜᱼᱚᱭ ᱱᱚᱰᱮ ᱦᱚᱨ, ᱱᱚᱰᱮ ᱦᱳᱨᱰᱤᱝ ᱠᱚ ᱞᱟᱜᱟᱣ ᱟᱠᱟᱫᱼᱟ᱾ ᱟᱨ ᱱᱚᱛᱮ ᱠᱷᱚᱱ ᱞᱟᱜᱽᱵᱷᱟᱜᱽ 3-4 ᱠᱤᱞᱳᱢᱤᱴᱟᱨ ᱥᱮ 5 ᱠᱤᱞᱳᱢᱤᱴᱟᱨ ᱯᱟᱞᱮ ᱵᱷᱤᱛᱤᱨ ᱵᱚᱞᱚ ᱦᱩᱭᱩᱜᱼᱟ᱾ ᱛᱚ ᱫᱮᱞᱟ ᱵᱚᱱ ᱚᱱᱛᱮ ᱵᱚ ᱥᱮᱱ ᱥᱮᱴᱮᱨ ᱞᱮᱱᱜᱮ᱾ ᱟᱨ ᱱᱚᱜᱼᱚᱭ ᱛᱚᱨᱟ ᱚᱱᱛᱮ ᱜᱷᱟᱴᱤ ᱵᱩᱨᱩ, ᱱᱚᱜᱼᱚᱭ ᱵᱟᱵᱚᱱ ᱜᱷᱟᱴᱤ ᱡᱟᱦᱟᱸ ᱫᱚᱠᱚ ᱞᱟᱹᱭᱟ, ᱥᱮᱫᱟᱭ ᱠᱚ ᱞᱟᱹᱭᱟ ᱠᱤ ᱵᱟᱵᱚᱱᱴᱤ ᱜᱷᱟᱴᱤ ᱛᱟᱦᱮᱸᱜᱼᱟ, ᱢᱟᱱᱮ ᱱᱚᱝᱠᱟ ᱨᱟᱠᱟᱵ ᱨᱟᱠᱟᱵ ᱤᱫᱤ ᱦᱩᱭᱩᱜᱼᱟ ᱟᱹᱰᱤ ᱜᱟᱱ᱾ ᱟᱨ ᱱᱤᱛᱚᱜ ᱫᱚᱠᱚ ᱠᱚᱢ ᱤᱫᱤ ᱟᱠᱟᱫᱼᱟ ᱟᱹᱰᱤ ᱜᱟᱱ, ᱟᱨ ᱵᱟᱝᱠᱷᱟᱱ ᱫᱚ ᱞᱟᱦᱟ ᱫᱚ ᱟᱹᱰᱤ ᱜᱷᱟᱴᱤ ᱛᱟᱦᱮᱸᱜᱼᱟ᱾ ᱛᱚ ᱴᱷᱤᱠ ᱜᱮᱭᱟ, ᱫᱮᱞᱟ ᱵᱚᱱ ᱚᱱᱛᱮ, ᱦᱟᱭᱞᱟᱭᱤᱴ ᱯᱷᱩᱴᱵᱚᱞ ᱴᱩᱨᱱᱟᱢᱮᱱᱴ 2024 ᱯᱤᱸᱰᱟᱹᱨ ᱜᱟᱹᱲᱭᱟᱹ ᱥᱮᱫ ᱵᱚ ᱥᱮᱴᱮᱨ ᱞᱮᱱᱜᱮ᱾ ᱢᱟ ᱵᱚ ᱥᱮᱴᱮᱨ ᱡᱩᱛ ᱟᱠᱟᱱᱟ ᱱᱤᱛᱚᱜ ᱫᱚ᱾ ନିଶ୍ଚିତ ଭାବରେ ସମସ୍ତ ଦର୍ଶକ ମଜା ନେଉଛନ୍ତି। ᱡᱚᱢ ᱧᱩ ᱯᱟᱦᱴᱟ ᱥᱮᱫ ᱦᱮᱡ ᱦᱩᱭ ᱠᱟᱱᱟ᱾ ᱱᱤᱛᱚᱜ ᱫᱚ ᱫᱟᱬᱟ ᱵᱟᱲᱟ᱾ ᱱᱚᱰᱮ ᱜᱟᱹᱰᱤ ᱢᱚᱴᱚᱨ ᱫᱚᱦᱚ ᱨᱮᱭᱟᱜ ᱦᱚᱸ ᱵᱮᱵᱚᱥᱛᱷᱟ ᱢᱮᱱᱟᱜᱼᱟ᱾ ᱟᱨ ᱢᱚᱭᱫᱟᱱ ᱢᱟ ᱦᱟᱱᱛᱮ ᱨᱮ, ᱱᱚᱛᱮ ᱨᱤᱧ ᱦᱮᱡ ᱮᱱᱟ ᱮᱭᱥᱮ ᱜᱮ ᱫᱟᱬᱟ ᱵᱟᱲᱟ᱾ ᱟᱨ ᱱᱚᱰᱮ ᱦᱮᱡ ᱵᱟᱲᱟ ᱠᱟᱛᱮ ᱤᱧ ᱧᱮᱞ ᱠᱮᱜᱼᱟ, ᱢᱟᱱᱮ ᱦᱮᱡ ᱥᱮᱴᱮᱨ ᱠᱟᱛᱮ ᱤᱧ ᱧᱮᱞ ᱠᱮᱜᱼᱟ, ᱵᱟᱝ, ᱥᱟᱹᱫᱷᱩ ᱫᱟ ᱛᱟᱠᱚ ᱠᱚ ᱦᱟᱨᱟᱣ ᱡᱩᱛ ᱟᱠᱟᱱ ᱛᱟᱦᱮᱸᱜᱼᱟ᱾ ᱟᱨ STYS ᱯᱟᱞᱮᱫ ᱠᱚ ᱪᱟᱞᱟᱜ, ᱡᱚᱜᱚᱱᱱᱟᱛᱷᱯᱩᱨ ᱥᱟᱞᱟᱜ ᱛᱟᱦᱮᱸᱜᱼᱟ ᱥᱮᱠᱮᱱᱰ ᱨᱟᱣᱩᱱᱰ ᱛᱟᱠᱚ᱾ ᱛᱚ ᱚᱸᱰᱮ ᱜᱮᱠᱚ ᱦᱟᱨᱟᱣᱮᱱᱟ, ᱢᱟᱱᱮ ᱠᱣᱟᱴᱟᱨ ᱯᱷᱟᱭᱱᱮᱞ᱾ ᱱᱤᱛᱚᱜ ᱥᱮᱢᱤ ᱨᱮ ᱦᱟᱸᱜ, ᱠᱣᱟᱴᱟᱨ ᱯᱷᱟᱭᱱᱮᱞ ᱨᱮᱭᱟᱜ ᱢᱮᱱᱫᱚ ᱥᱮᱠᱮᱱᱰ ᱨᱟᱣᱩᱱᱰ ᱫᱚᱥᱟᱨ ᱠᱷᱮᱞ ᱪᱟᱞᱟᱜ ᱠᱟᱱᱟ᱾ ᱟᱨ ᱤᱱᱟᱹ ᱯᱚᱨᱮ ᱯᱷᱟᱨᱥᱴ ᱥᱮᱢᱤ ᱛᱮᱦᱮᱧᱟᱜ ᱠᱷᱮᱞ ᱦᱩᱭᱩᱜᱼᱟ᱾ ᱛᱚ ᱵᱚ ᱵᱚᱞᱚᱱᱟ ᱦᱟᱸᱜ, ᱠᱟᱹᱴᱤᱡ ᱨᱮᱸᱜᱮᱡ ᱧᱚᱜ ᱠᱤᱫᱤᱧᱟ, ᱟᱫᱚ ᱚᱸᱰᱮ ᱡᱚᱢ ᱵᱚ ᱦᱮᱡ ᱟᱠᱟᱱ ᱛᱟᱦᱮᱸᱫ ᱱᱚᱛᱮ, ᱚᱱᱛᱮ ᱨᱮ ᱫᱚᱠᱟᱱ ᱠᱚ ᱢᱮᱱᱟᱜᱼᱟ ᱚᱱᱟ ᱫᱷᱟᱨᱮ ᱨᱮ᱾ ᱛᱚ ᱴᱷᱤᱠ ᱜᱮᱭᱟ, ᱫᱮᱞᱟ ᱵᱚᱱ᱾ ᱫᱚᱠᱟᱱ ᱠᱚ ᱟᱹᱜᱩ ᱟᱠᱟᱫ ᱱᱚᱰᱮ, ᱵᱳᱭ ᱠᱚ, ᱠᱮᱞᱮᱱᱰᱟᱨ ᱠᱚ, ᱵᱳᱭ ᱠᱚ, ᱯᱚᱛᱚᱵ ᱠᱚ, ᱵᱟᱱᱫᱚᱱ ᱠᱚ᱾ ପ୍ରବେଶ କରିବେ। ତାଙ୍କର ବିପକ୍ଷ ଦଳ, ତାଙ୍କର ପ୍ରତିଦ୍ୱନ୍ଦ୍ୱୀ STYS Jagannathpur ପଡ଼ିଆ ମଧ୍ୟରେ ପ୍ରବେଶ କରିବେ। ଏବଂ ଅର୍ଜୁନ ଭାଇକୁ ବି, ମନୋଜ ଭାଇକୁ ବି ମନେ ପକାଇବା ପାଇଁ ଚାହିଁବି। ᱱᱚᱛᱮ ᱨᱮ ᱚᱨᱡᱩᱱ ᱫᱟ ᱦᱮᱡ ᱟᱠᱟᱱᱟ ᱠᱚᱢᱮᱱᱴᱨᱤ ᱦᱤᱥᱟᱹᱵ ᱛᱮᱫᱚ᱾ ᱱᱚᱛᱮ ᱨᱮ ᱢᱮᱱᱟᱭᱟ ᱚᱨᱡᱩᱱ ᱫᱟ ᱠᱚᱢᱮᱱᱴᱨᱤ᱾ ᱟᱨ ᱱᱚᱜᱼᱚ ᱱᱚᱝᱠᱟ ᱯᱟᱱᱰᱟᱞ ᱠᱚ ᱢᱮᱱᱟᱜᱼᱟ, ᱥᱟᱶᱛᱮ ᱱᱤᱛᱚᱜ ᱯᱷᱟᱨᱥᱴ ᱥᱮᱢᱤ ᱦᱟᱸᱜ ᱮᱦᱚᱵᱚᱜ ᱞᱟᱹᱜᱤᱫ᱾ ᱫᱮᱞᱟ ᱵᱚᱱ ᱧᱮᱞ ᱥᱟᱸᱜᱮᱭᱟ᱾ ᱟᱨ ᱢᱚᱡᱽ ᱜᱮ ᱦᱩᱭᱩᱜᱼᱟ ᱯᱟᱞᱮᱱ ᱦᱟᱸᱜ ᱛᱟᱵᱚᱱ᱾ ᱱᱮᱥᱱᱟᱞ ᱞᱮᱵᱮᱞ ᱨᱮ ᱠᱷᱮᱞ ᱨᱮᱱᱟᱜ ᱫᱟᱣ ᱠᱚ ᱧᱟᱢ ᱫᱟᱲᱮᱭᱟᱜ ᱠᱟᱱᱟ᱾ ᱟᱨ ᱛᱮᱦᱮᱧ ᱡᱟᱦᱟᱸᱭ ᱱᱚᱰᱮ ᱟᱵᱚ ᱠᱚ ᱮᱱᱮᱡ ᱨᱮᱱᱟᱜ ᱠᱤᱱ ᱞᱟᱹᱭ ᱥᱚᱫᱚᱨ ᱟᱵᱚᱱ ᱠᱟᱱᱟ, ᱩᱱᱠᱤᱱ ᱦᱚᱸ ᱢᱤᱢᱤᱫᱴᱟᱝ ᱯᱞᱮᱭᱟᱨ ᱠᱟᱱ ᱛᱟᱦᱮᱸ ᱠᱤᱱ ᱟᱨ ᱥᱟᱱᱟᱢ ᱠᱚᱯᱮ ᱵᱟᱲᱟᱭ ᱟᱠᱟᱫ ᱛᱟᱦᱮᱸᱫ᱾ ᱟᱨ ᱱᱚᱣᱟ ᱠᱩᱢᱩᱴ ᱱᱚᱝᱠᱟᱭ ᱪᱤᱱᱛᱟᱹ ᱟᱠᱟᱫᱼᱟ, ᱠᱷᱟᱹᱞᱤ ᱵᱚᱞ ᱮᱱᱮᱡ ᱫᱚ ᱵᱟᱵᱚ ᱛᱚᱲᱟᱣᱱᱟ, ᱟᱫᱚ ᱡᱚᱛᱚ ᱨᱚᱠᱚᱢ ᱜᱮ ᱪᱚᱨᱪᱟ ᱠᱚᱞᱮ ᱯᱟᱥᱱᱟᱣᱟ᱾ ᱥᱟᱱᱟᱢ ᱦᱚᱲ ᱠᱚ ᱡᱟᱦᱟᱸᱭ ᱠᱚ ᱦᱮᱡ ᱟᱠᱟᱱ ᱵᱟᱠᱚ ᱦᱮᱡ ᱟᱠᱟᱱ, ᱥᱟᱱᱟᱢ ᱠᱚᱞᱮ ᱧᱮᱞ ᱦᱚᱪᱚ ᱠᱚᱣᱟ᱾ ᱟᱫᱚ ᱱᱚᱝᱠᱟ ᱠᱟᱛᱷᱟ ᱦᱚᱸᱠᱚ ᱞᱟᱹᱭᱮᱫ ᱛᱟᱦᱮᱸᱫ᱾ ᱟᱫᱚ ᱟᱞᱮ ᱤᱭᱩᱴᱩᱵᱟᱨ ᱠᱚᱦᱚᱸ ᱱᱚᱣᱟ ᱞᱮ ᱞᱟᱹᱭ ᱥᱚᱫᱚᱨ, ᱟᱫᱚ ᱱᱚᱣᱟ ᱦᱚᱸᱞᱮ ᱥᱮᱢᱞᱮᱫ ᱛᱟᱵᱚᱱᱟ᱾ ᱟᱨ ᱱᱚᱰᱮ ᱧᱮᱞ ᱠᱮᱜᱼᱟ, ᱱᱤᱛᱚᱜ ᱟᱭᱢᱟ ᱜᱟᱱ ᱟᱵᱚᱨᱮᱱ ᱢᱮᱢᱵᱟᱨ ᱦᱚᱸ ᱢᱟᱲᱟᱝ ᱦᱤᱞᱳᱜ ᱨᱮ ᱦᱮᱡ ᱠᱟᱛᱮ ᱠᱷᱮᱨᱳᱣᱟᱲ ᱪᱮᱫ ᱞᱮᱠᱟ ᱨᱮᱵᱚᱱ ᱛᱩᱞᱟᱹᱣᱟ, ᱚᱱᱟ ᱤᱫᱤ ᱠᱟᱛᱮ ᱟᱹᱰᱤ ᱜᱟᱱ ᱫᱤᱥ ᱦᱩᱫᱤᱥ ᱠᱚ ᱮᱢ ᱟᱠᱟᱫᱼᱟ᱾ ᱟᱫᱚ ᱱᱟᱜ ᱛᱮᱦᱮᱧ ᱫᱚ ᱵᱟᱝᱟ, ᱜᱟᱯᱟ ᱣᱟᱴᱥᱮᱯ ᱱᱚᱢᱵᱚᱨ ᱦᱚᱸ ᱱᱚᱰᱮ ᱯᱮ ᱵᱟᱹᱜᱤ ᱦᱚᱴᱚ ᱫᱟᱲᱮᱭᱟᱜᱼᱟ᱾ ᱟᱨ ᱱᱚᱣᱟ ᱯᱨᱳᱜᱨᱟᱢ ᱤᱫᱤ ᱠᱟᱛᱮ ᱚᱠᱟ ᱞᱮᱠᱟ ᱟᱞᱳᱪᱚᱱᱟ ᱦᱩᱭᱩᱜ ᱠᱟᱱᱟ, ᱵᱷᱚᱵᱤᱥᱥᱚᱛ ᱚᱠᱟ ᱞᱮᱠᱟ ᱵᱚᱱ ᱯᱨᱳᱜᱨᱟᱢᱟ, ᱥᱟᱱᱟᱢ ᱠᱚᱣᱟᱜ ᱫᱤᱥ ᱦᱩᱫᱤᱥ ᱦᱚᱸ ᱦᱟᱛᱟᱜᱼᱟ ᱟᱨ ᱥᱟᱱᱟᱢ ᱠᱚᱴᱷᱮᱱ ᱥᱚᱫᱚᱨᱚᱜᱼᱟ᱾ ᱛᱚᱵᱮ ᱟᱹᱰᱤ ᱩᱥᱟᱹᱨᱟ ᱥᱟᱺᱦᱤᱡ ᱢᱟᱴᱷ ᱛᱟᱞᱟᱛᱮ ᱥᱮᱢᱤ ᱯᱷᱟᱭᱱᱟᱞ ᱠᱷᱮᱞ ᱞᱟᱹᱜᱤᱫ ᱦᱮᱡ ᱥᱮᱴᱮᱨᱚᱜᱼᱟ ᱵᱤᱱ, ᱚᱠᱛᱚ ᱵᱟᱝ ᱯᱚᱞᱚᱢ ᱠᱟᱛᱮ᱾ ᱵᱞᱟᱠ ᱦᱤᱞ FC Mayurbhanj. আপনাকে শেষ অনুরোধ, আপনি তাড়াতাড়ি আপনার খেলোয়াড়গুলো এখানে নামাবেন। ব্ল্যাক হিল FC Mayurbhanj, আপনার খেলোয়াড়গুলো, আপনার প্রতিদ্বন্দ্বী এখানে STYS Jagannathpur মাঠের মধ্যে প্রবেশ করেছেন। আর তারা অভ্যাস করছেন, কিন্তু অভ্যাসের ম্যাচ না, সেমিফাইনাল ম্যাচ খেলা হবে। ওই জন্য আমি অনুরোধ জানাই, আপনি তাড়াতাড়ি আপনার খেলোয়াড়গুলোকে নিয়ে মাঠের মধ্যে চলে আসেন। STYS Jagannathpur team ᱚᱠᱟ ᱠᱚ ᱡᱩᱛ ᱠᱟᱱᱟ᱾ ମୟୂରଭଞ୍ଜ ଦଳର ଅଧିନାୟକ ଅତି ଶୀଘ୍ର ନିଜ ଖେଳାଳିମାନଙ୍କୁ ପଡ଼ିଆ ମଧ୍ୟରେ ପ୍ରବେଶ କରିବେ। ଅନେକ ସମୟ ଅତିବାହିତ ହୋଇଛି। ଦିନ ᱟᱵᱚ ᱵᱟᱝᱨᱤᱯᱚᱥᱤ ᱱᱤᱨᱵᱟᱪᱚᱱ ᱢᱚᱱᱰᱚᱞᱤ ᱨᱤᱱᱤᱡ MLA Sanjay Murmu ᱟᱵᱚ ᱠᱚ ᱛᱟᱞᱟ ᱨᱮᱜᱮ ᱦᱮᱡ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ᱾ ᱵᱟᱝᱨᱤᱯᱚᱥᱤ ᱨᱮᱱᱟᱜ ᱱᱚᱝᱠᱟᱱ ᱢᱟᱨᱟᱝ ᱠᱷᱮᱞᱳᱰ ᱨᱮ ᱟᱹᱠᱤᱱᱟᱜ ᱛᱮᱦᱮᱧ ᱱᱚᱰᱮ ᱥᱮᱴᱮᱨᱚᱜ ᱟᱞᱮ ᱠᱚ ᱢᱚᱱᱮ ᱨᱮ ᱫᱟᱲᱮ ᱮᱢᱟ ᱞᱮ, ᱟᱞᱮ ᱵᱷᱚᱸᱡᱽ ᱵᱟᱜᱟᱱ ᱭᱩᱛᱷ ᱠᱞᱟᱵᱽ ᱫᱟᱲᱮ ᱮᱢᱟ ᱞᱮ, ᱮᱠᱟᱞ ᱜᱮ ᱚᱱᱟ ᱫᱚ ᱢᱮᱱᱟᱜ ᱟᱠᱟᱫ᱾ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱᱟ᱾ ᱚᱱᱟ ᱥᱟᱶᱛᱮ ᱟᱹᱞᱤᱧ ᱯᱟᱦᱴᱟ ᱥᱮᱱ ᱠᱷᱚᱱ ᱟᱨ ᱵᱷᱚᱸᱡᱽ ᱵᱟᱜᱟᱱ ᱭᱩᱛᱷ ᱠᱞᱟᱵᱽ ᱯᱟᱦᱴᱟ ᱥᱮᱱ ᱠᱷᱚᱱ ᱟᱹᱰᱤ ᱟᱹᱰᱤ ᱥᱟᱹᱜᱩᱱ ᱫᱟᱨᱟᱢ᱾ ᱟᱨ ᱚᱱᱟ ᱥᱟᱶᱛᱮ ᱢᱮᱱᱟᱜ ᱟᱠᱟᱫ ᱠᱤᱱᱟ ᱢᱟᱱᱚᱛᱟᱱ ᱥᱩᱠᱨᱟᱡᱽ ᱥᱤᱝ ᱜᱚᱢᱠᱮ, ᱱᱤᱥᱪᱤᱱᱛᱟ ᱜᱨᱟᱢ ᱯᱚᱧᱪᱟᱭᱮᱛ ᱨᱤᱱ ᱥᱚᱨᱯᱚᱧᱪ ᱜᱚᱢᱠᱮ, ᱩᱱᱠᱤᱱ ᱦᱚᱸ ᱟᱞᱮ ᱵᱷᱚᱸᱡᱽ ᱵᱟᱜᱟᱱ ᱭᱩᱛᱷ ᱠᱞᱟᱵᱽ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞ᱾ All dignitaries who are sitting above and on the chair, I would like to just want to inform you that this is the semi-final match is going to play between team Black Hill Mayurbhanj, Kanhu Soren, and the team captain of Black Hill, Captain Arjun Singh. Arjun Singh. Arjun Singh, the flying Arjun Singh. ᱵᱟᱨᱭᱟ ᱠᱮᱯᱴᱮᱱ᱾ He serves the ball initially. ᱱᱚᱛᱮ ᱵᱟᱨᱭᱟ ᱵᱟᱦᱨᱮ ᱫᱤᱥᱚᱢ ᱨᱮᱱ ᱯᱞᱮᱭᱟᱨ᱾ And here is Bukeli. I would like to confirm. Your name is Bukeli, right? Okay. And many overseas players are over here. And ᱯᱩᱱᱭᱟᱹ ᱢᱮᱱᱟᱜ ᱠᱚᱣᱟ ᱵᱟᱦᱨᱮ ᱫᱤᱥᱚᱢ ᱨᱮᱱ player. In the other hand, we are looking at the very young team orange and the team in the violet. They are team W orange. The stage is set. The time is now. First semi ᱮᱦᱚᱵ ᱨᱮᱭᱟᱜ ᱢᱮᱱᱟᱜᱼᱟ, guys. And we are making the way following the match officials. This is the biggest of today. We are ready. Looks like everyone is ready. ଏହି ମ୍ୟାଚ୍ର ମୁଖ୍ୟ ପରିଚାଳକ ମାନନୀୟ ସନ୍ତୋଷ କୁମାର ରାଉତ ମହୋଦୟଙ୍କୁ ଲାଇନ୍ ଅପ୍ କରିବେ ଆମର ଆଜିର ଆମନ୍ତ୍ରିତ ଅତିଥି, ମୁଖ୍ୟ ଅତିଥି ଆମ ବାଙ୍ଗିରିପୋଷି ନିର୍ବାଚନ ମଣ୍ଡଳୀର ବିଧାୟିକା ମାନନୀୟ ମୁର୍ମୁ ମହୋଦୟ, ଜଣେ ବରିଷ୍ଠ ᱱᱮᱣᱛᱟ ᱯᱮᱲᱟ ᱞᱮᱠᱟ ᱛᱮᱫᱚ ᱱᱚᱰᱮ ᱨᱤᱱ ᱡᱟᱦᱟᱸᱭ ᱞᱳᱠᱟᱞ MLA ᱦᱮᱡ ᱟᱠᱟᱱᱟᱭ, ᱢᱮᱰᱟᱢ᱾ ଆମ ᱱᱚᱰᱮ ᱵᱚᱱ ᱧᱮᱞ ᱫᱟᱲᱮᱭᱟᱭᱟ, ᱱᱤᱛᱚᱜ ᱯᱞᱮᱭᱟᱨ ᱠᱚ ᱥᱟᱞᱟᱜ ᱧᱟᱯᱟᱢᱮ ᱪᱟᱞᱟᱜᱼᱟ᱾ ᱥᱟᱹᱜᱩᱱ ᱠᱟᱹᱢᱤ ᱪᱟᱞ ᱟᱠᱚᱣᱟᱭ᱾ ମାନନୀୟ ଦଳଗୋବିନ୍ଦ ବେହେରା ମହୋଦୟ, ମାନନୀୟ ଦଳଗୋବିନ୍ଦ ବେହେରା ମହୋଦୟ, ଯିଏକି ଉପସଭାପତି, ଭାରତୀୟ ଜନତା ପାର୍ଟି, ମୟୂରଭଞ୍ଜ। ତା ସହିତ କହ୍ନେଇ ଏବଂ ତା ସହିତ ବାଦଲ ଭାଇ, MLA ᱟᱨ ᱚᱱᱟ ᱥᱟᱶᱛᱮ ᱢᱟᱱᱚᱛᱟᱱ ᱥᱩᱠᱫᱟ ᱢᱩᱨᱢᱩ ᱜᱚᱢᱠᱮ, ᱰᱷᱚᱸᱰᱚᱨ ᱧᱩᱛᱩᱢ ᱛᱮᱵᱚᱱ ᱵᱟᱲᱟᱭ ᱟᱠᱟᱫ ᱠᱤᱱᱟ᱾ सभी को देते हुए और एक दूसरे के साथ ये हाथ मिलाते हुए। And match is going to be tough. How much of a race in the 10th of this June. Semi-final match, the first semi-final of this edition of the tournament, the highlight football dhamaka. ᱪᱚᱞᱚ, ᱢᱮᱪ ᱮᱦᱚᱵ ᱮᱱᱟ ᱵᱚᱭᱦᱟ ᱠᱚ᱾ ᱟᱨ ᱱᱚᱛᱮ ᱠᱷᱚᱱ ᱱᱚᱜᱼᱚ ᱱᱚᱝᱠᱟ ᱞᱩᱠ ᱧᱮᱞᱚᱜ ᱠᱟᱱᱟ ᱢᱚᱭᱫᱟᱱ ᱨᱮᱭᱟᱜ᱾ शुरुआत में थोड़ा बहुत आक्रमण का मंसूबा लेकर आगे आए थे और अभी क्या वही चीज कर पाएंगे? No chance. It's a long ball. Brilliant bit of header that was. Good bit of clearance from Bikram Murmu. It was waste of an opportunity. ᱜᱳᱞ ᱠᱮᱜᱼᱟ ᱠᱚ, ᱡᱟᱦᱟᱸ ᱵᱷᱟᱭᱳᱞᱮᱴ ᱠᱟᱞᱟᱨ ᱨᱮ ᱯᱞᱮᱭᱟᱨ ᱠᱚ ᱢᱮᱱᱟᱜ ᱠᱚᱣᱟ, ᱵᱮᱜᱽᱱᱤ ᱠᱟᱞᱟᱨ ᱛᱮ ᱡᱟᱦᱟᱸᱭ ᱴᱤᱢ ᱢᱮᱱᱟᱜ ᱠᱚᱣᱟ, ᱩᱱᱠᱩ ᱠᱚ ᱜᱳᱞ ᱠᱮᱜᱼᱟ᱾ और नहीं होगा। ᱜᱳᱞ, ᱜᱳᱞ, ᱵᱟᱨᱭᱟ ᱜᱳᱞ ᱛᱮᱠᱚ ᱞᱟᱦᱟᱭᱮᱱᱟ ᱵᱞᱮᱠ ᱦᱤᱞ᱾ ᱯᱮᱭᱟ ᱠᱚ ᱜᱳᱞ ᱠᱮᱜᱼᱟ ᱵᱞᱮᱠ ᱦᱤᱞ᱾ ᱢᱟ ᱜᱟᱯᱟ ᱦᱚᱸ ᱱᱚᱝᱠᱟ ᱜᱮ ᱡᱟᱠ ᱡᱚᱢᱚᱠ ᱠᱷᱮᱞ ᱦᱩᱭᱩᱜ ᱛᱟᱵᱚᱱᱟ᱾ ᱟᱨ ᱥᱮᱛᱟᱜ 8 ᱵᱟᱡᱮ ᱠᱷᱚᱱ ᱮᱦᱚᱵᱚᱜᱼᱟ᱾ ᱟᱨ ᱜᱟᱯᱟ ᱫᱚ ᱯᱷᱟᱭᱱᱟᱞ ᱫᱤᱱ᱾ ᱢᱟ ᱥᱟᱱᱟᱢ ᱠᱚ ᱦᱮᱡ ᱥᱮᱴᱮᱨᱚᱜ ᱯᱮ, ᱡᱟᱦᱟᱸᱭ ᱠᱚ ᱥᱩᱨ ᱥᱩᱯᱩᱨ ᱨᱮ ᱢᱮᱱᱟᱜ ᱵᱚᱱ ᱠᱷᱟᱱ᱾ ᱛᱚ ᱟᱨ ᱱᱚᱣᱟ ᱠᱷᱮᱞ ᱵᱚ ᱨᱟᱹᱥᱠᱟᱹᱭᱟᱵᱚ, ᱨᱚᱢᱚᱡᱟᱵᱚ, ᱧᱮᱞ ᱥᱟᱸᱜᱮᱭᱟᱵᱚ᱾ ᱥᱳ ᱢᱟ ᱠᱷᱮᱞ ᱪᱟᱵᱟᱭᱮᱱᱟ ᱟᱨ ᱛᱮᱦᱮᱧᱟᱜ ᱡᱟᱦᱟᱸ ᱜᱨᱩᱯ ᱪᱮᱢᱯᱤᱭᱚᱱ ᱫᱚᱠᱚ ᱵᱮᱱᱟᱣ ᱮᱱᱟ ᱵᱞᱮᱠ ᱦᱤᱞ ᱢᱚᱭᱩᱨᱵᱷᱚᱸᱡᱽ᱾ ᱥᱳ ᱫᱮᱞᱟ, ᱯᱞᱮᱭᱟᱨ ᱠᱚᱵᱚᱱ ᱧᱮᱞ ᱠᱚᱣᱟ ᱠᱟᱹᱴᱤᱡ᱾ ᱟᱨ ᱚᱱᱟ ᱵᱞᱮᱠ ᱦᱤᱞ ᱤᱭᱟᱹ ᱨᱮ ᱟᱹᱰᱤ ᱜᱟᱱ ᱵᱟᱦᱨᱮ ᱫᱤᱥᱚᱢ ᱨᱮᱱ ᱯᱞᱮᱭᱟᱨ ᱠᱚᱠᱚ ᱢᱮᱱᱟᱜ ᱠᱚᱣᱟ, ᱯᱮᱭᱟ ᱯᱩᱱᱭᱟᱹ ᱜᱟᱱ᱾ ᱴᱷᱤᱠ ᱜᱮᱭᱟ, ᱟᱹᱰᱤ ᱱᱟᱯᱟᱭ᱾ ᱩᱱᱠᱩ ᱠᱚ ᱛᱟᱦᱮᱱ ᱠᱟᱱᱟ ᱵᱞᱮᱠ ᱦᱤᱞ᱾ ᱱᱩᱠᱩ ᱫᱚ ᱰᱮ 1 ᱨᱮᱱ ᱯᱷᱟᱭᱱᱟᱞᱤᱥᱴ ᱴᱤᱢ ᱵᱞᱮᱠ ᱦᱤᱞ᱾ ᱵᱷᱤᱰᱤᱭᱳ ᱨᱮ ᱯᱮ ᱨᱟᱠᱟᱵ ᱦᱤᱡᱩᱜᱼᱟ, ᱦᱳᱭ᱾ ᱵᱷᱤᱰᱤᱭᱳ ᱨᱮ ᱦᱟᱸᱜ ᱡᱚᱛᱚ ᱯᱮ ᱧᱮᱞᱚᱜᱼᱟ ᱦᱟᱸᱜ᱾ ᱪᱚᱞᱚ᱾ ᱚᱲᱟᱜ ᱫᱚ ᱦᱟᱸᱜ ᱤᱭᱟᱹ, ᱱᱚᱰᱮ ᱡᱷᱟᱲᱠᱷᱚᱸᱰ ᱦᱟᱸᱜ᱾ ᱟᱹᱰᱤ ᱥᱟᱨᱦᱟᱣ ᱥᱟᱱᱟᱢ ᱯᱷᱮᱢᱮᱞᱤ ᱠᱚ ᱦᱚᱸ ᱩᱱᱠᱩ ᱵᱮᱜᱚᱨ ᱪᱤᱠᱟᱹ ᱦᱩᱭᱩᱜᱼᱟ? ᱡᱟᱦᱟᱸ ᱛᱤᱱᱟᱹᱜ ᱜᱮ ᱵᱚᱱ ᱵᱟᱜᱟᱱᱟ, ᱭᱩᱛᱷ ᱠᱞᱟᱵᱽ ᱨᱟᱹᱥᱤ ᱟᱨ ᱵᱟᱝ ᱢᱮᱢᱵᱟᱨ ᱠᱚ ᱢᱮᱱᱟᱜ ᱟᱠᱟᱫ ᱵᱚᱱᱟ, ᱩᱱᱠᱩ ᱠᱚ ᱡᱮ ᱡᱟᱦᱟᱸ ᱠᱟᱹᱢᱤ, ᱟᱨ ᱚᱱᱟ ᱥᱟᱶᱛᱮ ᱡᱮ ᱡᱟᱦᱟᱸ ᱠᱟᱹᱢᱤ ᱨᱮ ᱞᱟᱜᱟᱜ ᱠᱟᱱᱟ᱾ ᱩᱥᱩᱞ ᱡᱟᱹᱥᱛᱤ ᱤᱧ ᱵᱟᱜᱟᱣᱟ᱾ ᱫᱟᱫᱟ, ᱟᱭᱩᱵ ᱫᱷᱟᱹᱵᱤᱡ ᱛᱤᱱᱟᱹᱜ ᱢᱮᱱᱟᱜᱼᱟ? ᱢᱟᱨᱟᱝ ᱧᱩᱛᱩᱢ ᱫᱚᱦᱚ ᱠᱟᱛᱮ ᱠᱚ ᱦᱤᱡᱩᱜ ᱠᱟᱱᱟ, ᱢᱮᱱᱟ ᱠᱚ ᱵᱟᱝᱟ, ᱡᱟᱦᱟᱸ ᱛᱤᱱᱟᱹᱜ ᱴᱤᱢ ᱵᱮᱥ ᱜᱮᱭᱟ, ᱚᱱᱟ ᱫᱚ ᱡᱚᱛᱚ ᱜᱮ ᱵᱮᱥ ᱜᱮᱠᱚ ᱦᱮᱡ ᱟᱠᱟᱱᱟ᱾ ᱢᱮᱱᱠᱷᱟᱱ ᱱᱚᱣᱟ ᱵᱷᱮᱜᱟᱨ ᱢᱤᱫᱴᱟᱝ ᱠᱷᱮᱞ ᱛᱟᱦᱮᱱᱟ, ᱢᱮᱱᱠᱷᱟᱱ ᱱᱚᱣᱟ ᱵᱮᱥ ᱠᱷᱮᱞᱳᱰᱤᱭᱟᱹ ᱠᱚ ᱡᱟᱦᱟᱸ ᱛᱤᱱᱟᱹᱜ ᱵᱟᱝ ᱠᱚ ᱠᱷᱮᱞ ᱜᱮᱭᱟ, ᱩᱱᱟᱹᱜ ᱥᱚᱨᱮᱥ, ᱡᱟᱦᱟᱸ ᱛᱤᱱᱟᱹᱜ ᱨᱚᱵᱤᱱ ᱯᱟᱦᱴᱟ ᱥᱮᱱ ᱠᱷᱚᱱ ᱩᱯᱚᱫᱮᱥ ᱛᱟᱦᱮᱸ ᱠᱟᱱᱟ, ᱮᱰᱵᱷᱟᱭᱤᱥ ᱠᱚ ᱮᱢᱟᱫ ᱠᱚ ᱛᱟᱦᱮᱸᱫ, ᱯᱟᱨᱠᱚᱢ ᱠᱟᱱ ᱵᱟᱝ ᱧᱟᱢᱚᱜ ᱠᱟᱱᱟ᱾ ᱮᱥ ᱠᱮ ᱥᱚᱨᱮᱱ᱾ ᱢᱟ ᱛᱟᱦᱚᱞᱮ᱾ ᱢᱟ ᱮᱱᱠᱷᱟᱱ ᱯᱩᱭᱞᱩ ᱫᱤᱱ ᱨᱮᱭᱟᱜ ᱠᱷᱮᱞ ᱛᱟᱵᱚ ᱪᱟᱵᱟᱭᱮᱱᱟ᱾ ᱟᱨ ᱡᱟᱦᱟᱸ ᱞᱮᱠᱟ ᱱᱚᱰᱮ ᱥᱟᱯᱲᱟᱣ ᱞᱮᱱ ᱵᱷᱚᱸᱡᱽ ᱵᱟᱜᱟᱱ ᱭᱩᱛᱷ ᱠᱞᱟᱵᱽ ᱢᱚᱭᱩᱨᱵᱷᱚᱸᱡᱽ ᱨᱮᱱ ᱠᱚᱲᱟ ᱠᱚ ᱯᱟᱦᱴᱟ ᱥᱮᱫ ᱛᱮ 9 ᱞᱟᱠᱷ, ᱞᱟᱜᱽᱵᱷᱟᱜᱽ 9 ᱞᱟᱠᱷ ᱯᱷᱩᱴᱵᱚᱞ ᱠᱷᱮᱞ ᱱᱚᱰᱮ ᱨᱮᱭᱟᱜ ᱫᱷᱟᱢᱟᱠᱟ᱾ ᱛᱚ ᱛᱮᱦᱮᱧ ᱛᱟᱵᱚᱱ ᱱᱚᱜᱼᱚᱝᱠᱟ ᱵᱞᱮᱠ ᱦᱤᱞ ᱪᱮᱢᱯᱤᱭᱟᱱ ᱦᱩᱭ ᱠᱟᱱᱟ, ᱢᱮᱱᱫᱚ ᱰᱮ 1 ᱨᱮ ᱡᱟᱦᱟᱸ ᱜᱨᱩᱯ ᱮ ᱪᱮᱢᱯᱤᱭᱟᱱ᱾ ᱛᱚ ᱴᱷᱤᱠ ᱜᱮᱭᱟ, ᱱᱚᱝᱠᱟ ᱛᱟᱦᱮᱸ ᱛᱟᱵᱚᱱᱟ᱾ ᱱᱚᱰᱮ ᱠᱷᱚᱱ ᱜᱮ ᱢᱟ ᱵᱷᱤᱰᱤᱭᱳ ᱯᱮ ᱮᱱᱰ ᱮᱜᱼᱟ᱾ ᱟᱨ ᱦᱤᱡᱩᱜ ᱛᱟᱵᱚᱱ ᱯᱮ ᱱᱚᱝᱠᱟ ᱜᱟᱯᱟ, ᱨᱟᱹᱥᱠᱟᱹᱭ ᱯᱮ, ᱨᱚᱢᱚᱡᱽ ᱯᱮ᱾ ᱟᱨ ᱱᱚᱣᱟ ᱠᱷᱮᱞᱳᱰ ᱦᱮᱯᱨᱟᱣ ᱥᱟᱨ ᱠᱚᱜ ᱥᱟᱹᱜᱩᱱ ᱠᱚᱜ ᱢᱟ ᱛᱟᱵᱚᱱ᱾ ᱟᱨ ᱫᱮᱞᱟ ᱵᱚᱱ ᱦᱮᱡ ᱥᱮᱴᱮᱨᱚᱜᱼᱟ ᱟᱨ ᱵᱚᱱ ᱧᱮᱞ ᱥᱟᱸᱜᱮᱜᱼᱟ᱾ ᱛᱚ ᱴᱷᱤᱠ ᱜᱮᱭᱟ, ᱵᱟᱭ ᱵᱟᱭ ᱥᱟᱱᱟᱢ ᱠᱚ, ᱢᱩᱪᱟᱹᱫ ᱨᱮ ᱡᱚᱦᱟᱨ᱾ ᱡᱟᱭ ᱦᱤᱱᱫ, ᱡᱟᱭ ᱵᱷᱟᱨᱚᱛ, ᱡᱟᱭ ᱡᱷᱟᱨᱠᱷᱚᱸᱰ, ᱦᱤᱨᱞᱟᱹ ᱢᱟᱨᱟᱝ ᱵᱩᱨᱩ, ᱥᱟᱱᱟᱢ ᱠᱚ ᱡᱚᱦᱟᱨ ᱢᱩᱪᱟᱹᱫ ᱨᱮ᱾